ᱫᱩᱞᱟᱹᱲᱤᱭᱟᱹ ᱠᱚ, ᱱᱤᱭᱟᱹ ᱚᱠᱛᱮ ᱨᱮ ᱟᱯᱮ ᱛᱟᱞᱟᱨᱮ ᱦᱚᱯᱚᱱ ᱦᱚᱯᱚᱱ ᱤᱥᱥᱚᱨᱟᱜ ᱥᱚᱱᱫᱮᱥ ᱤᱧ ᱟᱹᱜᱩ ᱟᱠᱟᱫᱟ, ᱚᱠᱟᱴᱟᱜ ᱤᱥᱥᱚᱨ ᱵᱟᱵᱟ ᱫᱚ ᱤᱧ ᱛᱩᱞᱩᱡ ᱮ ᱜᱟᱯᱟᱞᱢᱟᱨᱟᱣ ᱠᱮᱫ, ᱟᱨ ᱚᱱᱟᱜᱮ ᱟᱯᱮ ᱠᱚ ᱛᱩᱞᱩᱡ ᱦᱟᱹᱴᱤᱧ ᱤᱧ ᱢᱮᱱᱮᱫ ᱠᱟᱱᱟ᱾ ᱟᱨ ᱚᱱᱟ ᱤᱭᱟᱹᱛᱮ ᱱᱤᱭᱟᱹ ᱚᱠᱛᱮ ᱨᱮ ᱵᱟᱭᱵᱮᱞ ᱠᱷᱚᱱ ᱵᱚᱱ ᱯᱟᱲᱦᱟᱣᱟ ᱡᱟᱠᱚᱵᱟᱜ ᱪᱤᱴᱷᱤ, ᱯᱟᱹᱦᱤᱞᱟᱜ ᱦᱟᱹᱴᱤᱧ ᱟᱨ ᱚᱱᱟ ᱨᱮᱭᱟᱜ 16ᱟᱜ ᱠᱟᱹᱞᱤ᱾ ᱡᱟᱠᱚᱵᱟᱜ ᱪᱤᱴᱷᱤ, ᱯᱟᱹᱦᱤᱞᱟᱜ ᱦᱟᱹᱴᱤᱧ, 16ᱟᱜ ᱠᱟᱹᱞᱤ᱾ ᱱᱚᱰᱮ ᱱᱚᱝᱠᱟᱭ ᱢᱮᱱᱮᱫ ᱠᱟᱱᱟ, ᱡᱤᱥᱩ ᱢᱟᱹᱥᱤ ᱧᱩᱛᱩᱢ ᱛᱮᱧ ᱯᱟᱲᱦᱟᱣᱮᱫ ᱠᱟᱱᱟ᱾ ᱟᱞᱚᱯᱮ ᱵᱩᱞᱟᱹᱜᱼᱟ, ᱮ ᱤᱧᱨᱮᱱ ᱫᱩᱞᱟᱹᱲᱤᱭᱟᱹ ᱵᱚᱭᱦᱟ ᱠᱚ᱾ ᱤᱥᱥᱚᱨᱮ ᱥᱟᱨᱦᱟᱣ ᱢᱟ ᱱᱚᱣᱟ ᱠᱟᱛᱷᱟ ᱛᱮ᱾ ᱫᱩᱞᱟᱹᱲᱤᱭᱟᱹ ᱠᱚ, ᱛᱮᱦᱮᱧ ᱱᱚᱰᱮ ᱡᱟᱠᱚᱵᱟᱜ ᱪᱤᱴᱷᱤ ᱨᱮ ᱱᱚᱣᱟ ᱠᱟᱛᱷᱟᱭ ᱢᱮᱱᱮᱫ ᱠᱟᱱᱟ᱾ ᱦᱩᱭ ᱫᱟᱲᱮᱭᱟᱜᱼᱟ ᱥᱟᱱᱛᱟᱲᱤ ᱨᱮ ᱛᱷᱚᱲᱟ ᱜᱟᱱ ᱟᱹᱰᱤ ᱢᱚᱡᱽ ᱛᱮ ᱦᱩᱭ ᱫᱟᱲᱮᱭᱟᱜᱼᱟ ᱵᱟᱝ ᱵᱩᱡᱷᱟᱹᱜ ᱠᱟᱱᱟ, ᱢᱮᱱᱠᱷᱟᱱ ᱱᱚᱣᱟ ᱠᱟᱛᱷᱟ ᱜᱮ ᱤᱝᱞᱤᱥ ᱛᱮᱵᱚᱱ ᱧᱮᱞ ᱞᱮᱠᱷᱟᱱ ᱥᱮ ᱦᱤᱱᱫᱤ ᱨᱮᱵᱚᱱ ᱧᱮᱞ ᱞᱮᱠᱷᱟᱱ, ᱚᱸᱰᱮ ᱫᱚᱭ ᱢᱮᱱᱮᱫ ᱠᱟᱱᱟ, ᱮ ᱤᱧᱨᱮᱱ ᱫᱩᱞᱟᱹᱲᱤᱭᱟᱹ ᱵᱚᱭᱦᱟ ᱠᱚ, ᱫᱷᱳᱠᱟ ᱟᱞᱚᱯᱮ ᱡᱚᱢᱟ᱾ ᱥᱟᱱᱛᱟᱲᱤ ᱨᱮᱫᱚ ᱵᱩᱞᱟᱹᱣ ᱠᱟᱛᱷᱟ ᱦᱮᱡ ᱟᱠᱟᱱᱟ, ᱢᱮᱱᱠᱷᱟᱱ ᱦᱤᱱᱫᱤ ᱥᱮ ᱤᱝᱞᱤᱥ ᱨᱮ ᱟᱹᱰᱤ ᱯᱩᱥᱴᱟᱹᱣ ᱜᱮᱭᱟ, ᱚᱸᱰᱮ ᱫᱚᱭ ᱢᱮᱱᱮᱫ ᱠᱟᱱᱟ, ᱫᱷᱳᱠᱟ ᱟᱞᱚᱯᱮ ᱡᱚᱢᱟ᱾ ᱟᱫᱚ ᱛᱤᱱᱨᱮ ᱱᱚᱣᱟ ᱠᱟᱛᱷᱟᱧ ᱯᱟᱲᱦᱟᱣᱮᱫ ᱛᱟᱦᱮᱸ ᱠᱟᱱᱟ, ᱟᱨ ᱱᱚᱣᱟ ᱠᱟᱛᱷᱟ ᱨᱮ ᱤᱥᱥᱚᱨ ᱨᱮᱱ ᱡᱤᱣᱤ ᱤᱧ ᱛᱩᱞᱩᱡ ᱜᱟᱞᱢᱟᱨᱟᱣ ᱮᱦᱚᱵ ᱠᱮᱫᱟ, ᱟᱨ ᱤᱧ ᱠᱷᱟᱹᱱᱫᱽᱨᱤ ᱨᱮᱧ ᱦᱩᱫᱤᱥ ᱤᱫᱤ ᱠᱮᱫ ᱨᱮᱧ ᱦᱩᱫᱤᱥ ᱠᱮᱫᱟ, ᱪᱮᱫ ᱞᱮᱠᱟ ᱦᱩᱭ ᱫᱟᱲᱮᱭᱟᱜᱼᱟ ᱢᱤᱫᱴᱮᱱ ᱤᱥᱥᱚᱨ ᱨᱮᱱ ᱜᱤᱫᱽᱨᱟᱹ, ᱢᱤᱫᱴᱮᱱ ᱤᱥᱥᱚᱨ ᱨᱮᱱ ᱦᱚᱲ ᱪᱤᱠᱟᱹᱛᱮ ᱩᱱᱤ ᱫᱚ ᱫᱷᱳᱠᱟᱭ ᱡᱚᱢ ᱫᱟᱲᱮ ᱠᱮᱭᱟ? ᱪᱮᱫ ᱚᱱᱠᱟ ᱦᱚᱸ ᱡᱟᱦᱟᱸ ᱛᱤᱥᱚᱜ ᱦᱩᱭᱩᱜ ᱜᱮᱭᱟ, ᱢᱤᱫᱴᱮᱱ ᱡᱤᱣᱤᱫ ᱤᱥᱥᱚᱨᱮ ᱵᱟᱰᱟᱭ ᱟᱠᱟᱫᱮ ᱦᱚᱲ ᱥᱮ ᱤᱥᱥᱚᱨᱟᱜ ᱠᱟᱛᱷᱟᱭ ᱟᱸᱡᱚᱢ ᱟᱠᱟᱫ ᱥᱮ ᱵᱟᱰᱟᱭ ᱟᱠᱟᱫ ᱡᱟᱦᱟᱸᱭ ᱫᱷᱳᱠᱟᱭ ᱡᱚᱢ ᱫᱟᱲᱮᱭᱟᱜᱼᱟ? ᱥᱟᱹᱨᱤᱜᱮ ᱫᱩᱞᱟᱹᱲᱤᱭᱟᱹ ᱠᱚ, ᱱᱚᱣᱟ ᱫᱚ ᱛᱷᱚᱲᱟ ᱜᱟᱱ ᱦᱩᱫᱤᱥ ᱨᱮᱭᱟᱜ ᱵᱤᱥᱚᱭ ᱠᱟᱱᱟ᱾ ᱱᱚᱰᱮ ᱡᱟᱠᱚᱵ ᱱᱚᱣᱟ ᱠᱟᱛᱷᱟ ᱯᱨᱚᱵᱷᱩ ᱨᱮᱱ ᱦᱚᱲ ᱠᱚ ᱞᱟᱹᱜᱤᱫ ᱜᱮ ᱚᱞ ᱟᱠᱟᱫᱟ᱾ ᱟᱨ ᱡᱟᱠᱚᱵ ᱫᱚ ᱱᱚᱣᱟ ᱠᱟᱛᱷᱟ ᱩᱱ ᱚᱠᱛᱮ ᱨᱮᱭ ᱚᱞ ᱞᱮᱫᱟ, ᱛᱤᱱ ᱡᱚᱠᱷᱮᱡ ᱫᱚ ᱯᱨᱚᱵᱷᱩ ᱨᱮᱱ ᱦᱚᱲ ᱠᱚ ᱪᱮᱛᱟᱱ ᱨᱮ ᱟᱹᱰᱤ ᱢᱟᱨᱟᱝ ᱥᱟᱱᱛᱷᱟᱣ ᱛᱟᱦᱮᱸ ᱠᱟᱱᱟ᱾ ᱟᱨ ᱥᱟᱱᱛᱷᱟᱣ ᱤᱭᱟᱹ ᱛᱮᱠᱚ ᱪᱷᱤᱱ ᱪᱷᱟᱹᱛᱩᱨ ᱟᱠᱟᱱ ᱛᱟᱦᱮᱸ ᱠᱟᱱᱟ᱾ ᱚᱱᱠᱟᱱ ᱚᱠᱛᱮ ᱨᱮ ᱡᱟᱠᱚᱵ ᱱᱚᱣᱟ ᱠᱟᱛᱷᱟᱭ ᱚᱞ ᱟᱠᱟᱫᱟ᱾ ᱟᱨ ᱱᱚᱣᱟ ᱠᱟᱹᱞᱤ ᱨᱮᱭᱟᱜ ᱠᱟᱛᱷᱟ ᱨᱮ ᱱᱚᱰᱮ ᱟᱹᱰᱤ ᱦᱩᱫᱤᱥ ᱡᱚᱝ ᱨᱮᱭᱟᱜ ᱵᱤᱥᱚᱭ ᱠᱟᱱᱟ᱾ ᱱᱚᱰᱮ ᱢᱮᱱᱮᱫ ᱠᱟᱱᱟ ᱡᱮ ᱫᱷᱳᱠᱟ ᱟᱞᱚᱯᱮ ᱡᱚᱢᱟ ᱥᱮ ᱟᱞᱚᱯᱮ ᱵᱩᱞᱟᱹᱜᱼᱟ᱾ ᱟᱫᱚ ᱱᱚᱣᱟ ᱪᱮᱛᱟᱱ ᱨᱮᱜᱮ ᱫᱷᱳᱠᱟ ᱵᱟᱝ ᱡᱚᱢ ᱵᱤᱥᱚᱭ ᱨᱮ ᱥᱮ ᱪᱮᱫ ᱞᱮᱠᱟᱛᱮ ᱫᱷᱳᱠᱟ ᱦᱩᱭ ᱫᱟᱲᱮᱭᱟᱜᱼᱟ, ᱚᱱᱟ ᱞᱟᱹᱜᱤᱫ ᱜᱮ ᱵᱟᱨᱭᱟ ᱯᱮᱭᱟ ᱠᱟᱛᱷᱟᱧ ᱞᱟᱹᱭ ᱟᱵᱚᱱᱟ᱾ ᱥᱟᱹᱨᱤᱜᱮ ᱛᱮᱦᱮᱧ ᱦᱩᱫᱤᱥ ᱨᱮᱭᱟᱜ ᱵᱤᱥᱚᱭ ᱠᱟᱱᱟ, ᱪᱤᱠᱟᱹᱛᱮ ᱢᱤᱫᱴᱮᱱ ᱵᱤᱥᱣᱟᱹᱥᱤ, ᱪᱤᱠᱟᱹᱛᱮ ᱢᱤᱫᱴᱮᱱ ᱯᱨᱚᱵᱷᱩ ᱨᱮᱱ ᱜᱤᱫᱽᱨᱟᱹ, ᱤᱥᱥᱚᱨ ᱨᱮᱱ ᱦᱚᱲ, ᱚᱠᱚᱭ ᱫᱚ ᱜᱤᱨᱡᱟᱹᱜ ᱠᱟᱱᱮ, ᱚᱠᱚᱭ ᱫᱚ ᱤᱥᱥᱚᱨᱮ ᱥᱮᱵᱟᱣᱟᱭ ᱠᱟᱱ ᱥᱮ ᱵᱟᱭᱵᱮᱞᱮ ᱯᱟᱲᱦᱟᱣᱮᱫ ᱠᱟᱱ ᱥᱮ ᱟᱸᱡᱚᱢᱮᱫ ᱠᱟᱱ ᱤᱥᱥᱚᱨᱟᱜ ᱠᱟᱛᱷᱟ, ᱩᱱᱤ ᱫᱚ ᱪᱤᱠᱟᱹᱛᱮ ᱫᱷᱳᱠᱟᱭ ᱡᱚᱢ ᱫᱟᱲᱮ ᱠᱮᱭᱟ? ᱟᱫᱚ ᱱᱚᱰᱮ ᱜᱮ ᱛᱤᱱᱨᱮ ᱞᱟᱛᱟᱨ ᱥᱮᱫ ᱤᱧ ᱯᱟᱲᱦᱟᱣ ᱤᱫᱤ ᱠᱮᱫᱟ, ᱥᱟᱹᱨᱤᱜᱮ ᱡᱟᱠᱚᱵ ᱫᱚ ᱱᱚᱣᱟ ᱨᱮᱭᱟᱜ ᱨᱚᱲ ᱨᱩᱣᱟᱹᱲ ᱞᱟᱛᱟᱨ ᱨᱮᱭ ᱮᱢᱮᱫ ᱠᱟᱱᱟ ᱡᱮ ᱟᱵᱚ ᱪᱮᱫ ᱞᱮᱠᱟᱛᱮ ᱤᱥᱥᱚᱨ ᱨᱮᱱ ᱜᱤᱫᱽᱨᱟᱹ ᱦᱩᱭ ᱛᱟᱭᱚᱢ, ᱡᱤᱥᱩ ᱢᱟᱹᱥᱤ ᱴᱷᱮᱱ ᱦᱮᱡ ᱛᱟᱭᱚᱢ ᱦᱚᱸ ᱪᱮᱫ ᱞᱮᱠᱟᱛᱮ ᱢᱤᱫ ᱦᱚᱲ ᱫᱷᱳᱠᱟᱭ ᱧᱟᱢ ᱫᱟᱲᱮ ᱠᱮᱭᱟ᱾ ᱱᱚᱰᱮ 1 ᱨᱮᱭᱟᱜ ᱡᱟᱠᱚᱵ ᱯᱟᱹᱦᱤᱞ ᱦᱟᱹᱴᱤᱧ, ᱚᱱᱟ ᱨᱮᱭᱟᱜ 22 ᱟᱨ 23 ᱠᱟᱹᱞᱤ ᱨᱮᱭᱟᱜ ᱠᱟᱛᱷᱟᱧ ᱯᱟᱲᱦᱟᱣᱮᱫ ᱠᱟᱱᱟ᱾ ᱢᱮᱱᱠᱷᱟᱱ ᱠᱟᱛᱷᱟ ᱯᱩᱨᱟᱹᱣ ᱠᱚ ᱦᱩᱭᱩᱜ ᱯᱮ, ᱟᱨ ᱮᱠᱮᱱ ᱟᱸᱡᱚᱢ ᱟᱠᱟᱫ ᱠᱚ ᱫᱚ ᱟᱞᱚ, ᱟᱯᱱᱟᱨ ᱛᱮ ᱵᱩᱞᱟᱹᱜ ᱠᱚᱜᱮ᱾ ᱮᱱᱛᱮ ᱡᱟᱦᱟᱸᱭ ᱦᱚᱲ ᱠᱟᱛᱷᱟ ᱟᱸᱡᱚᱢ ᱠᱟᱭ ᱠᱟᱱᱟᱭ, ᱢᱮᱱᱠᱷᱟᱱ ᱟᱨ ᱯᱩᱨᱟᱹᱣᱤᱡ ᱫᱚ ᱵᱟᱝ, ᱩᱱᱤ ᱫᱚ ᱢᱤᱫᱴᱮᱱ ᱦᱚᱲ ᱞᱮᱠᱟᱱᱟᱭ, ᱚᱠᱚᱭ ᱟᱡᱟᱜ ᱡᱚᱱᱚᱢ ᱢᱮᱫᱦᱟ ᱟᱹᱨᱥᱤ ᱨᱮ ᱟᱹᱨᱤ ᱵᱟᱸᱫᱤᱭᱮᱫ ᱛᱟᱭ᱾ ᱮᱱᱛᱮ ᱟᱹᱨᱤ ᱵᱟᱸᱫᱤᱭᱮᱱ ᱛᱮᱭᱮ ᱪᱟᱞᱟᱣ ᱮᱱᱟ ᱟᱨ ᱮ ᱦᱤᱲᱤᱧ ᱜᱚᱫ ᱠᱮᱫᱟ ᱪᱮᱫ ᱞᱮᱠᱟᱱᱤᱡ ᱮ ᱛᱟᱦᱮᱸ ᱠᱟᱱᱟ ᱢᱮᱱᱛᱮ᱾ ᱱᱚᱰᱮ ᱢᱮᱱᱮᱫ ᱠᱟᱱᱟ, ᱠᱟᱛᱷᱟ ᱯᱩᱨᱟᱹᱣ ᱠᱚ ᱦᱩᱭᱩᱜ ᱯᱮ ᱟᱨ ᱮᱠᱮᱱ ᱟᱸᱡᱚᱢ ᱠᱟᱜ ᱠᱚᱫᱚ ᱟᱞᱚ᱾ ᱟᱨ ᱮ ᱢᱮᱱᱮᱫ ᱠᱟᱱᱟ, ᱚᱠᱚᱭ ᱮᱠᱮᱱ ᱠᱟᱛᱷᱟᱭ ᱟᱸᱡᱚᱢᱮᱫ ᱠᱟᱱᱟ ᱟᱨ ᱚᱱᱟ ᱯᱩᱨᱟᱹᱣᱤᱡ ᱫᱚᱭ ᱵᱟᱝ ᱠᱟᱱᱟ, ᱚᱠᱚᱭ ᱤᱥᱥᱚᱨᱟᱜ ᱠᱟᱛᱷᱟ ᱟᱸᱡᱚᱢ ᱛᱟᱭᱚᱢ ᱨᱮ ᱚᱱᱟᱨᱮ ᱵᱟᱭ ᱛᱟᱲᱟᱢᱮᱫ ᱠᱟᱱᱟ, ᱚᱱᱟ ᱞᱮᱠᱟ ᱵᱟᱭ ᱪᱟᱞ ᱪᱚᱞᱚᱱᱮᱫ ᱠᱟᱱᱟ, ᱚᱱᱟ ᱞᱮᱠᱟ ᱵᱟᱭ ᱠᱟᱹᱢᱤᱭᱮᱫ ᱠᱟᱱᱟ, ᱚᱱᱟ ᱞᱮᱠᱟ ᱟᱭᱟᱜ ᱡᱤᱭᱚᱱ ᱵᱟᱭ ᱠᱷᱮᱢᱟᱣᱮᱫ ᱠᱟᱱᱟ᱾ ᱛᱚᱵᱮ ᱱᱚᱰᱮ ᱢᱮᱱᱮᱫ ᱠᱟᱱᱟ ᱡᱮ ᱩᱱᱤ ᱫᱚ ᱟᱡ ᱛᱮᱫ ᱜᱮᱭᱮ ᱫᱷᱳᱠᱟᱜ ᱠᱟᱱᱟ, ᱟᱡ ᱛᱮᱫ ᱜᱮᱭᱮ ᱵᱩᱞᱟᱹᱜ ᱠᱟᱱᱟ᱾ ᱛᱮᱦᱮᱧ ᱫᱩᱞᱟᱹᱲᱤᱭᱟᱹ ᱠᱚ, ᱦᱩᱭ ᱫᱟᱲᱮᱭᱟᱜᱼᱟ ᱟᱵᱚ ᱦᱚᱸ ᱟᱹᱰᱤ ᱟᱭᱢᱟ ᱫᱷᱟᱣ ᱤᱥᱚᱨᱟᱜ ᱠᱟᱛᱷᱟ ᱵᱚᱱ ᱟᱸᱡᱚᱢᱮᱫ ᱠᱟᱱᱟ ᱥᱮᱵᱚᱱ ᱯᱟᱲᱦᱟᱣᱮᱫ ᱠᱟᱱᱟ, ᱟᱨ ᱦᱩᱭ ᱫᱟᱲᱮᱭᱟᱜᱼᱟ ᱤᱥᱚᱨ ᱨᱮᱱ ᱢᱚᱡᱽ ᱢᱚᱡᱽ ᱜᱩᱛᱤ ᱠᱚ ᱴᱷᱮᱱ ᱠᱷᱚᱱ ᱢᱚᱡᱽ ᱢᱚᱡᱽ ᱪᱮᱪᱮᱫᱟᱜ, ᱢᱚᱡᱽ ᱢᱚᱡᱽ ᱤᱥᱚᱨᱟᱜ ᱠᱟᱛᱷᱟ ᱵᱚᱱ ᱟᱸᱡᱚᱢᱮᱫ ᱠᱟᱱᱟ᱾ ᱤᱥᱚᱨ ᱨᱮᱱ ᱡᱤᱣᱤ ᱯᱟᱥᱮᱡ ᱛᱤᱱᱟᱹᱜ ᱫᱷᱟᱣ ᱟᱵᱚᱣᱟᱜ ᱵᱷᱤᱛᱨᱤ ᱚᱱᱛᱚᱨ ᱨᱮ ᱡᱚᱴᱮᱫ ᱛᱤᱭᱳᱜ ᱮᱫ ᱠᱟᱱᱟ, ᱟᱨ ᱩᱱ ᱡᱚᱠᱷᱮᱡ ᱵᱚᱱ ᱟᱴᱠᱟᱨᱮᱫ ᱠᱟᱱᱟ ᱡᱮ ᱱᱚᱣᱟ ᱠᱟᱛᱷᱟ ᱫᱚ ᱤᱧ ᱞᱟᱹᱜᱤᱫ ᱠᱟᱱᱟ᱾ ᱩᱱ ᱡᱚᱠᱷᱮᱡ ᱵᱚᱱ ᱟᱴᱠᱟᱨ ᱫᱟᱲᱮᱭᱟᱜ ᱠᱟᱱᱟ ᱡᱮ ᱤᱥᱚᱨ ᱫᱚ ᱤᱧ ᱛᱩᱞᱩᱡ ᱮ ᱜᱟᱞᱢᱟᱨᱟᱣᱮᱫ ᱠᱟᱱᱟ᱾ ᱢᱮᱱᱠᱷᱟᱱ ᱫᱩᱞᱟᱹᱲᱤᱭᱟᱹ ᱠᱚ, ᱠᱩᱠᱞᱤ ᱫᱚ ᱱᱚᱣᱟ ᱜᱮ ᱛᱟᱦᱮᱱ ᱠᱟᱱᱟ ᱡᱮ ᱛᱮᱦᱮᱧ ᱚᱠᱟ ᱠᱟᱛᱷᱟ ᱟᱢ ᱟᱨ ᱤᱧ ᱚᱠᱟ ᱵᱚᱱ ᱟᱸᱡᱚᱢᱮᱫ ᱠᱟᱱ, ᱪᱮᱫ ᱚᱱᱟ ᱨᱮᱵᱚᱱ ᱛᱟᱲᱟᱢᱮᱫ ᱠᱟᱱᱟ ᱥᱮ ᱵᱟᱝ? ᱪᱮᱫ ᱚᱱᱟ ᱠᱟᱛᱷᱟ ᱵᱚᱱ ᱯᱩᱨᱟᱹᱣᱮᱫ ᱠᱟᱱᱟ ᱥᱮ ᱵᱟᱝ? ᱮᱱᱛᱮ ᱱᱚᱰᱮ ᱢᱮᱱᱮᱫ ᱠᱟᱱᱟ, ᱮᱠᱮᱱ ᱠᱟᱛᱷᱟ ᱟᱸᱡᱚᱢ ᱠᱟᱜ ᱠᱚᱫᱚ ᱵᱟᱝ, ᱵᱤᱥᱠᱚᱢ ᱠᱟᱹᱢᱤ ᱛᱮ ᱯᱩᱨᱟᱹᱣ ᱠᱚ ᱦᱩᱭᱩᱜ ᱯᱮ᱾ ᱥᱟᱹᱨᱤᱜᱮ ᱛᱮᱦᱮᱧ ᱤᱥᱚᱨ ᱫᱚ ᱚᱱᱟᱜᱮ ᱠᱷᱚᱡᱽ ᱠᱟᱱᱟ ᱟᱵᱚ ᱴᱷᱮᱱ ᱠᱷᱚᱱ, ᱡᱮᱢᱚᱱ ᱮᱠᱮᱱ ᱠᱟᱛᱷᱟ ᱵᱚᱱ ᱯᱟᱲᱦᱟᱣ, ᱮᱠᱮᱱ ᱵᱚᱱ ᱟᱸᱡᱚᱢ, ᱚᱱᱟ ᱢᱚᱛᱚ ᱫᱚ ᱵᱟᱝ, ᱢᱮᱱᱠᱷᱟᱱ ᱚᱱᱟ ᱠᱟᱛᱷᱟ ᱨᱮ ᱡᱮᱢᱚᱱ ᱟᱵᱚ ᱵᱚ ᱛᱟᱲᱟᱢ᱾ ᱱᱚᱰᱮ ᱟᱹᱰᱤ ᱥᱟᱯᱷᱟ, ᱟᱹᱰᱤ ᱯᱩᱥᱴᱟᱹᱣ ᱛᱮ ᱞᱟᱹᱭᱮᱫ ᱠᱟᱱᱟ, ᱡᱩᱫᱤ ᱡᱟᱦᱟᱸᱭ ᱵᱚᱭᱦᱟ ᱥᱮ ᱢᱤᱥᱨᱟ, ᱪᱟᱦᱮ ᱩᱱᱤ ᱡᱟᱦᱟᱸᱭ ᱠᱟᱱ ᱜᱮᱭᱟᱭ, ᱪᱟᱦᱮ ᱩᱱᱤ ᱡᱟᱦᱟᱸ ᱨᱮᱜᱮ ᱫᱮᱣᱟ ᱥᱮᱣᱟᱭᱮᱫ ᱠᱟᱱ, ᱚᱠᱟᱴᱟᱜ ᱢᱚᱱᱫᱤᱨ ᱨᱮ ᱪᱚᱭ ᱫᱮᱣᱟ ᱥᱮᱣᱟᱭᱮᱫ ᱠᱟᱱ, ᱚᱱᱟ ᱨᱮᱫᱚ ᱡᱟᱦᱟᱱ ᱢᱚᱛᱞᱚᱵ ᱵᱟᱹᱱᱩᱜᱼᱟ᱾ ᱢᱮᱱᱠᱷᱟᱱ ᱱᱚᱰᱮ ᱢᱮᱱᱮᱫ ᱠᱟᱱᱟ ᱵᱚᱞᱮ ᱤᱥᱚᱨᱟᱜ ᱠᱟᱛᱷᱟ ᱨᱮ ᱩᱱᱤ ᱛᱟᱲᱟᱢᱮᱫ ᱠᱟᱱᱟ ᱥᱮ ᱵᱟᱝ? ᱟᱢ ᱟᱨ ᱤᱧ ᱛᱮᱦᱮᱧ ᱤᱥᱚᱨᱟᱜ ᱠᱟᱛᱷᱟ ᱨᱮ ᱢᱮᱱᱟᱜ ᱵᱚᱱᱟ ᱥᱮ ᱵᱟᱝ? ᱛᱮᱦᱮᱧ ᱥᱟᱹᱨᱤᱜᱮ ᱠᱟᱛᱷᱟ ᱢᱟ ᱟᱹᱰᱤ ᱠᱟᱡᱟᱠ ᱵᱚᱱ ᱟᱸᱡᱚᱢᱮᱫ ᱠᱟᱱᱟ, ᱢᱮᱱᱠᱷᱟᱱ ᱱᱚᱰᱮ ᱢᱮᱱᱮᱫ ᱠᱟᱱᱟ, ᱡᱩᱫᱤ ᱠᱷᱟᱹᱞᱤ ᱵᱚᱱ ᱟᱸᱡᱚᱢᱮᱫ ᱠᱟᱱᱟ ᱟᱨ ᱡᱩᱫᱤ ᱚᱱᱟᱨᱮ ᱵᱟᱵᱚᱱ ᱛᱟᱲᱟᱢᱮᱫ ᱠᱟᱱ ᱠᱷᱟᱱ, ᱟᱹᱰᱤ ᱥᱟᱯᱷᱟ, ᱟᱹᱰᱤ ᱯᱩᱥᱴᱟᱹᱣ ᱱᱚᱰᱮ ᱞᱟᱹᱭ ᱟᱵᱚᱱ ᱠᱟᱱᱟ, ᱟᱵᱚ ᱛᱮᱫ ᱜᱮᱵᱚᱱ ᱫᱷᱳᱠᱟ ᱨᱮ ᱢᱮᱱᱟᱜ ᱵᱚᱱᱟ ᱱᱤᱛ ᱦᱚᱸ᱾ ᱫᱷᱳᱠᱟ ᱨᱮ ᱢᱮᱱᱟᱜ ᱵᱚᱱᱟ ᱱᱤᱛ ᱦᱚᱸ᱾ ᱟᱨ ᱚᱱᱟ ᱛᱮᱜᱮ ᱡᱤᱥᱩ ᱢᱟᱹᱥᱤ ᱦᱚᱸ ᱚᱲᱟᱜ ᱵᱮᱱᱟᱣ ᱵᱤᱥᱚᱭ ᱛᱮ ᱯᱷᱮᱱ ᱮ ᱞᱟᱹᱭ ᱠᱟᱜᱼᱟ ᱢᱟᱛᱷᱟᱭ ᱵᱷᱟᱹᱜᱤ ᱥᱚᱢᱵᱟᱫ ᱨᱮ 7ᱟᱜ ᱦᱟᱹᱴᱤᱧ ᱨᱮ 24ᱟᱜ ᱠᱟᱹᱞᱤ ᱠᱷᱚᱱ ᱵᱚᱱ ᱯᱟᱲᱦᱟᱣ ᱞᱮᱠᱷᱟᱱ, ᱚᱸᱰᱮ ᱡᱤᱥᱩ ᱢᱟᱹᱥᱤ ᱫᱚ ᱚᱲᱟᱜ ᱵᱮᱱᱟᱣ ᱵᱤᱥᱚᱭ ᱛᱮ ᱞᱟᱹᱭᱮᱫ ᱠᱟᱱᱟ, ᱵᱚᱞᱮ ᱢᱤᱫ ᱦᱚᱲ ᱫᱚ ᱫᱷᱤᱨᱤ ᱪᱟᱹᱴᱟᱹᱱᱤ ᱪᱮᱛᱟᱱ ᱨᱮᱭ ᱵᱮᱱᱟᱣ ᱠᱮᱫᱟ ᱟᱨ ᱢᱤᱫ ᱦᱚᱲ ᱫᱚ ᱜᱤᱛᱤᱞ ᱨᱮ᱾ ᱟᱨ ᱚᱠᱚᱭ ᱜᱤᱛᱤᱞ ᱨᱮᱭ ᱵᱮᱱᱟᱣ ᱠᱮᱫ, ᱩᱱᱤ ᱫᱚ ᱩᱱᱤ ᱦᱚᱲ ᱜᱮ ᱛᱟᱦᱮᱸ ᱠᱟᱱᱟ, ᱚᱠᱚᱭ ᱫᱚ ᱤᱥᱚᱨᱟᱜ ᱠᱟᱛᱷᱟᱭ ᱟᱸᱡᱚᱢ ᱞᱮᱫ, ᱢᱮᱱᱠᱷᱟᱱ ᱚᱱᱟ ᱞᱮᱠᱟ ᱵᱟᱭ ᱠᱟᱹᱢᱤ ᱞᱮᱫ, ᱚᱠᱚᱭ ᱫᱚ ᱚᱱᱟ ᱨᱮ ᱵᱟᱭ ᱛᱟᱲᱟᱢ ᱞᱮᱫ᱾ ᱟᱨ ᱵᱟᱭᱵᱮᱞ ᱮ ᱞᱟᱹᱭᱮᱫ ᱠᱟᱱᱟ ᱡᱮ ᱦᱚᱭ ᱵᱤᱨᱵᱟᱶ ᱦᱮᱡ ᱮᱱ ᱨᱮ ᱚᱱᱟ ᱚᱲᱟᱜ ᱫᱚ ᱵᱟᱝ ᱴᱤᱠᱟᱹᱣ ᱞᱮᱱᱟ, ᱚᱱᱟ ᱚᱲᱟᱜ ᱫᱚ ᱨᱟᱹᱯᱩᱫ ᱧᱩᱨᱦᱟᱹᱭᱮᱱᱟ, ᱫᱟᱝ ᱫᱟᱥᱤᱭᱮᱱᱟ᱾ ᱛᱟᱨ ᱢᱟᱱᱮ ᱩᱱᱤ ᱚᱲᱟᱜ ᱵᱮᱱᱟᱣ ᱠᱮᱫ ᱦᱚᱲ ᱫᱚ ᱫᱷᱳᱠᱟᱭ ᱡᱚᱢ ᱠᱮᱫᱟ, ᱮᱱᱛᱮ ᱚᱲᱟᱜ ᱢᱟᱭ ᱵᱮᱱᱟᱣ ᱞᱮᱫ ᱜᱮ, ᱢᱮᱱᱠᱷᱟᱱ ᱵᱟᱝ ᱴᱤᱠᱟᱹᱣ ᱞᱮᱱ ᱛᱟᱭᱟ᱾ ᱛᱮᱦᱮᱧ ᱫᱩᱞᱟᱹᱲᱤᱭᱟᱹ ᱠᱚ, ᱚᱱᱠᱟᱜᱮ ᱟᱢᱟᱜ ᱟᱨ ᱤᱧᱟᱹᱜ ᱡᱤᱭᱚᱱ ᱨᱮᱦᱚᱸ ᱛᱮᱦᱮᱧ ᱤᱥᱚᱨᱟᱜ ᱠᱟᱛᱷᱟ ᱢᱟᱞᱟᱝ ᱟᱸᱡᱚᱢᱮᱫ ᱜᱮ, ᱢᱮᱱᱠᱷᱟᱱ ᱪᱮᱫ ᱤᱥᱚᱨᱟᱜ ᱠᱟᱛᱷᱟ ᱨᱮ ᱡᱤᱭᱚᱱ ᱞᱟᱝ ᱠᱷᱮᱢᱟᱣᱮᱫ ᱠᱟᱱᱟ ᱥᱮ ᱵᱟᱝ? ᱤᱥᱚᱨᱟᱜ ᱠᱟᱛᱷᱟ ᱟᱸᱡᱚᱢ ᱢᱟᱨᱟᱝ ᱠᱟᱛᱷᱟ ᱫᱚ ᱵᱟᱝ ᱠᱟᱱᱟ, ᱢᱮᱱᱠᱷᱟᱱ ᱤᱥᱚᱨᱟᱜ ᱠᱟᱛᱷᱟ ᱨᱮ ᱛᱟᱲᱟᱢ, ᱚᱱᱟ ᱠᱟᱱ ᱜᱮᱭᱟ ᱢᱟᱨᱟᱝ ᱠᱟᱛᱷᱟ᱾ ᱟᱨ ᱚᱱᱟᱜᱮ ᱱᱚᱰᱮ ᱢᱮᱱᱮᱫ ᱠᱟᱱᱟ, ᱡᱩᱫᱤ ᱡᱟᱦᱟᱸᱭ ᱤᱥᱚᱨᱟᱜ ᱠᱟᱛᱷᱟ ᱠᱷᱟᱹᱞᱤ ᱟᱸᱡᱚᱢᱮᱫ ᱠᱟᱱ ᱠᱷᱟᱱ, ᱛᱚᱵᱮ ᱩᱱᱤ ᱫᱚ ᱱᱤᱛ ᱦᱚᱸ ᱫᱷᱳᱠᱟ ᱨᱮᱜᱮ ᱢᱮᱱᱟᱭᱟ᱾ ᱱᱤᱛ ᱦᱚᱸ ᱩᱱᱤ ᱫᱚ ᱫᱷᱳᱠᱟ ᱨᱮᱜᱮ ᱢᱮᱱᱟᱭᱟ, ᱱᱤᱛ ᱦᱚᱸ ᱩᱱᱤ ᱫᱚ ᱟᱹᱣᱲᱤᱭᱟᱜ ᱨᱮᱜᱮ ᱢᱮᱱᱟᱭᱟ᱾ ᱫᱷᱳᱠᱟ ᱪᱮᱫ ᱞᱮᱠᱟ ᱛᱮᱵᱚᱱ ᱡᱚᱢᱮᱫ ᱠᱟᱱᱟ? ᱢᱮᱱᱮᱫ ᱠᱟᱱᱟᱭ ᱵᱚᱞᱮ, ᱡᱩᱫᱤ ᱟᱢ ᱤᱥᱚᱨᱟᱜ ᱠᱟᱛᱷᱟ ᱠᱷᱟᱹᱞᱤᱢ ᱟᱸᱡᱚᱢᱮᱫ ᱠᱟᱱ ᱠᱷᱟᱡ ᱟᱨ ᱚᱱᱟᱨᱮ ᱵᱟᱢ ᱛᱟᱲᱟᱢᱮᱫ ᱠᱷᱟᱡ, ᱛᱚᱵᱮ ᱟᱢ ᱫᱚ ᱱᱤᱛ ᱦᱚᱸ ᱫᱷᱳᱠᱟ ᱨᱮᱜᱮ ᱢᱮᱱᱟᱢᱟ, ᱟᱢ ᱫᱚ ᱱᱤᱛ ᱦᱚᱸ ᱥᱟᱹᱨᱤᱭᱟᱜ ᱨᱮ ᱵᱟᱹᱱᱩᱢᱟ᱾